ᱜᱟᱛᱮ ᱠᱚ, ᱪᱮᱫ ᱞᱮᱠᱟ ᱦᱮᱱᱟᱜ ᱵᱚᱱᱟ? ᱟᱨ ᱤᱧ ᱫᱚ ᱱᱟᱯᱟᱭ ᱜᱮᱭᱟ, ᱯᱟᱞᱮ ᱱᱟᱯᱟᱭ ᱜᱮᱭᱟ᱾ ᱟᱨ ᱟᱨᱟᱢ ᱢᱮᱱᱟᱜᱼᱟ᱾ ᱟᱨ ᱜᱟᱛᱮ ᱠᱚ, ᱛᱮᱦᱮᱧ ᱫᱚᱵᱚ ᱵᱟᱰᱟᱭᱟ ᱟᱵᱚ ᱥᱟᱱᱛᱟᱲᱤ ᱨᱟᱡᱽ ᱵᱷᱟᱥᱟ ᱦᱩᱭ ᱞᱮᱱᱠᱷᱟᱱ ᱪᱮᱫ ᱪᱮᱫ ᱠᱚ ᱯᱷᱟᱭᱫᱟ ᱦᱩᱭᱩᱜᱼᱟ, ᱟᱨ ᱚᱱᱟ ᱯᱷᱟᱭᱫᱟ ᱛᱮ ᱛᱮᱦᱮᱧ ᱫᱚᱧ ᱞᱟᱹᱭ ᱟᱵᱚᱱᱟ᱾ ᱫᱮᱞᱟ, ᱚᱱᱟ ᱯᱷᱟᱭᱫᱟ ᱪᱮᱫ ᱠᱚ ᱢᱮᱱᱟᱜᱼᱟ, ᱫᱮᱞᱟ ᱛᱚᱵᱮ ᱟᱸᱡᱚᱢ ᱛᱟᱵᱚᱱ᱾ ᱛᱚ ᱯᱳᱭᱞᱳ ᱨᱮ ᱢᱮᱱᱟᱜᱼᱟ, ᱥᱟᱱᱛᱟᱲᱤ ᱨᱟᱡᱽ ᱵᱷᱟᱥᱟ ᱦᱩᱭ ᱞᱮᱱᱠᱷᱟᱱ ᱪᱮᱫ ᱪᱮᱫ ᱯᱷᱟᱭᱫᱟ᱾ ᱟᱵᱚᱨᱮᱱ ᱦᱚᱲ ᱚᱯᱷᱤᱥ ᱠᱚᱨᱮ ᱥᱟᱦᱮᱵᱽ ᱴᱷᱮᱱ ᱥᱟᱱᱛᱟᱲᱤ ᱛᱮ ᱨᱚᱯᱚᱲ ᱫᱟᱲᱮᱭᱟᱜᱼᱟ ᱠᱚ᱾ ᱟᱵᱚᱨᱮᱱ ᱦᱚᱲ ᱥᱟᱱᱛᱟᱲᱤ ᱛᱮᱠᱚ ᱨᱚᱯᱚᱲ ᱫᱟᱲᱮᱭᱟᱜᱼᱟ᱾ ᱪᱮᱫᱟᱜ ᱥᱮ ᱟᱵᱚᱨᱮᱱ ᱚᱱᱟ ᱚᱯᱷᱤᱥ ᱠᱚᱨᱮ ᱟᱵᱚᱨᱮᱱ ᱦᱚᱲ ᱠᱚ ᱛᱟᱦᱮᱱᱟ᱾ ᱛᱤᱱᱟᱹᱜ ᱯᱷᱟᱭᱫᱟ, ᱛᱤᱱᱟᱹᱜ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ᱾ ᱛᱚ ᱡᱟᱦᱟᱸᱭ ᱟᱵᱚ ᱟᱹᱰᱤ ᱜᱟᱱ ᱵᱟᱠᱚ ᱨᱚᱲ ᱫᱟᱲᱮᱭᱟᱜᱼᱟ ᱥᱟᱦᱮᱵᱽ ᱠᱚᱴᱷᱮᱱ, ᱢᱟᱱᱮ ᱦᱤᱱᱫᱤ ᱛᱮ, ᱛᱚ ᱱᱚᱣᱟ ᱯᱷᱟᱭᱫᱟ ᱦᱩᱭᱩᱜᱼᱟ᱾ ᱟᱨ ᱵᱷᱟᱜᱮ ᱥᱟᱺᱦᱤᱡ ᱠᱚ ᱨᱚᱲ ᱫᱟᱲᱮᱭᱟᱜᱼᱟ᱾ ᱟᱨ ᱢᱟᱱ ᱞᱤᱭᱟ ᱥᱟᱦᱮᱵᱽ ᱠᱚ, ᱢᱟᱱᱮ ᱴᱷᱤᱠ ᱥᱟᱦᱮᱵᱽ ᱠᱚ ᱛᱟᱦᱮᱱ ᱠᱷᱟᱡ ᱫᱚ ᱚᱸᱰᱮ ᱴᱨᱟᱱᱥᱞᱮᱴ ᱵᱟᱞᱟ ᱠᱚ ᱛᱟᱦᱮᱱᱟ ᱟᱵᱚᱨᱮᱱ᱾ ᱱᱚᱣᱟ ᱵᱮᱵᱚᱥᱛᱷᱟ ᱥᱮ ᱱᱚᱣᱟ ᱵᱮᱯᱟᱨ ᱥᱮ ᱱᱚᱣᱟ ᱤᱧ ᱱᱚᱣᱟ ᱫᱚᱨᱠᱟᱨᱤᱧ ᱠᱟᱱᱟ᱾ ᱯᱟᱥᱮ ᱥᱟᱹᱦᱤ ᱛᱮ ᱟᱵᱚ ᱥᱟᱱᱛᱟᱲ ᱠᱚᱫᱚ ᱦᱤᱱᱫᱤ ᱫᱚ ᱩᱱᱟᱹᱜ ᱵᱮᱥ ᱥᱟᱺᱦᱤᱡ ᱛᱮ ᱵᱟᱵᱚ ᱨᱚᱲ ᱫᱟᱲᱮᱭᱟᱜᱼᱟ, ᱛᱚ ᱵᱟᱲᱟᱭ ᱜᱮᱭᱟᱵᱚᱱ᱾ ᱡᱟᱛᱮ ᱟᱯᱱᱟᱨ ᱞᱤᱯᱤ ᱛᱮᱢ ᱚᱞᱚᱜ ᱦᱟᱨᱟ ᱵᱩᱨᱩᱜᱼᱟ ᱟᱨ ᱮᱴᱟᱜ ᱛᱮᱢ ᱨᱚᱲ ᱦᱚᱪᱚ, ᱱᱚᱣᱟ ᱫᱚ ᱵᱷᱟᱜᱮ ᱫᱚ ᱵᱟᱭ ᱴᱷᱤᱠᱚᱜ ᱠᱟᱱᱟ᱾ ᱛᱚ ᱟᱨ ᱪᱟᱞᱟᱜ ᱟᱨ ᱞᱟᱦᱟ ᱥᱮᱫ ᱵᱚᱱ ᱤᱭᱟᱹᱭᱟ, ᱟᱨ ᱪᱮᱫ ᱯᱷᱟᱭᱫᱟ ᱦᱩᱭᱩᱜᱼᱟ? ᱛᱚ ᱟᱵᱚᱣᱟᱜ ID card, ᱟᱵᱚᱣᱟᱜ ID card ᱱᱤᱛᱚᱜ ᱢᱮᱱᱟᱜᱼᱟ, ᱟᱫᱷᱟᱨ ᱠᱟᱨᱰ ᱢᱮᱱᱟᱜᱼᱟ, ᱯᱮᱱ ᱠᱟᱨᱰ ᱢᱮᱱᱟᱜᱼᱟ, ᱵᱷᱳᱴᱟᱨ ᱠᱟᱨᱰ ᱢᱮᱱᱟᱜᱼᱟ, ᱥᱮ ᱨᱟᱥᱚᱱ ᱠᱟᱨᱰ ᱢᱮᱱᱟᱜᱼᱟ, ᱛᱚ ᱮᱢᱟᱱ ᱮᱢᱟᱱ ᱡᱟᱦᱟᱸ ᱠᱚᱜᱮ ᱟᱵᱚᱣᱟᱜ ᱥᱮ ᱥᱟᱨᱴᱤᱯᱷᱤᱠᱮᱴ ᱠᱚ ᱦᱩᱭᱱᱟ, ᱱᱚᱣᱟ ᱠᱚ ᱟᱵᱚᱣᱟᱜ ᱚᱞᱪᱤᱠᱤ ᱛᱮ ᱦᱩᱭᱩᱜᱼᱟ᱾ ᱛᱤᱱᱟᱹᱜ ᱨᱟᱹᱥᱠᱟᱹ ᱨᱮᱭᱟᱜ ᱜᱚᱨᱚᱵᱽ ᱨᱮᱭᱟᱜ ᱠᱟᱛᱷᱟ ᱠᱟᱱ ᱜᱮᱭᱟ᱾ ᱡᱩᱫᱤ ᱮᱴᱟᱜ ᱯᱚᱱᱚᱛ ᱨᱮᱵᱚ ᱧᱮᱞᱟ, ᱮᱴᱟᱜ ᱨᱟᱡᱽ ᱨᱮᱵᱚ ᱧᱮᱞᱟ, ᱛᱚ ᱩᱱᱠᱩ ᱟᱠᱚᱣᱟᱜ ᱵᱷᱟᱥᱟ ᱛᱮ ᱥᱮ ᱟᱠᱚᱣᱟᱜ ᱞᱤᱯᱤ ᱛᱮ ᱩᱱᱠᱩᱣᱟᱜ ᱡᱚᱛᱚᱣᱟᱜ ᱢᱮᱱᱟᱜᱼᱟ᱾ ᱢᱟᱱᱮ ᱨᱟᱥᱚᱱ ᱠᱟᱨᱰ ᱦᱩᱭᱱᱟ, ᱵᱷᱳᱴᱟᱨ ᱠᱟᱨᱰ ᱦᱩᱭᱱᱟ, ᱯᱮᱱ ᱠᱟᱨᱰ ᱦᱩᱭᱱᱟ, ᱟᱫᱷᱟᱨ ᱠᱟᱨᱰ ᱦᱩᱭᱱᱟ, ᱥᱮ ᱟᱨᱦᱚᱸ ᱥᱟᱨᱴᱤᱯᱷᱤᱠᱮᱴ ᱦᱩᱭᱱᱟ, ᱟᱠᱚᱣᱟᱜ ᱵᱷᱟᱥᱟ ᱛᱮᱜᱮ, ᱟᱠᱚᱣᱟᱜ ᱞᱤᱯᱤ ᱛᱮᱜᱮ ᱡᱚᱛᱚ ᱦᱩᱭᱩᱜ ᱠᱟᱱ ᱛᱟᱠᱚᱣᱟ᱾ ᱛᱚ ᱱᱚᱝᱠᱟ ᱜᱮ ᱟᱵᱚᱣᱟᱜ ᱦᱩᱭᱩᱜ, ᱟᱵᱚ ᱡᱷᱟᱲᱠᱷᱚᱸᱰ ᱨᱮ ᱡᱩᱫᱤ ᱟᱵᱚᱣᱟᱜ ᱨᱟᱡᱽ ᱵᱷᱟᱥᱟ ᱦᱩᱭᱩᱜ, ᱛᱚ ᱛᱤᱱᱟᱹᱜ ᱨᱟᱹᱥᱠᱟᱹ ᱨᱮᱭᱟᱜ, ᱛᱤᱱᱟᱹᱜ ᱜᱚᱨᱚᱵᱽ ᱨᱮᱭᱟᱜ ᱠᱟᱛᱷᱟ ᱠᱟᱱ ᱜᱮᱭᱟ᱾ ᱛᱚ ᱟᱨ ᱛᱮᱥᱟᱨ ᱵᱚ ᱧᱮᱞᱟ, ᱚᱯᱷᱤᱥ ᱟᱫᱟᱞᱚᱛ ᱠᱚᱨᱮ ᱥᱟᱱᱛᱟᱲᱤ ᱛᱮ ᱪᱤᱴᱷᱤ ᱥᱟᱠᱟᱢ ᱵᱚ ᱮᱢ ᱫᱟᱲᱮᱭᱟᱜᱼᱟ᱾ ᱢᱟᱱᱮ ᱚᱯᱷᱤᱥ ᱟᱫᱟᱞᱚᱛ ᱠᱚᱨᱮ ᱥᱟᱱᱛᱟᱲᱤ ᱛᱮ ᱢᱟᱱᱮ ᱪᱤᱴᱷᱤ ᱥᱟᱠᱟᱢ ᱵᱚ ᱚᱞ ᱫᱟᱲᱮᱭᱟᱜᱼᱟ᱾ ᱜᱚᱨᱚᱵᱽ ᱨᱮᱭᱟᱜ ᱠᱟᱛᱷᱟ ᱠᱟᱱᱟ, ᱱᱤᱛ ᱢᱟ ᱫᱮᱵᱽᱱᱟᱜᱚᱨᱤ ᱛᱮᱵᱚ ᱚᱞᱮᱫ ᱠᱟᱱᱟ᱾ ᱟᱯᱱᱟᱨ ᱪᱤᱠᱤ ᱛᱮᱵᱚ ᱚᱞᱟ, ᱛᱤᱱᱟᱹᱜ ᱜᱚᱨᱚᱵᱽ ᱨᱮᱭᱟᱜ ᱠᱟᱛᱷᱟ ᱵᱩᱡᱷᱟᱹᱜ, ᱵᱟᱲᱟᱭ ᱜᱮ ᱨᱟᱹᱥᱠᱟᱹ ᱵᱩᱡᱷᱟᱹᱜ᱾ ᱛᱚ ᱱᱚᱣᱟ ᱯᱷᱟᱭᱫᱟ ᱦᱩᱭᱩᱜᱼᱟ ᱛᱮᱥᱟᱨ ᱱᱚᱢᱵᱚᱨ ᱨᱮᱫᱚ᱾ ᱟᱨ ᱪᱳᱛᱷᱟ ᱱᱚᱢᱵᱚᱨ ᱨᱮ ᱦᱩᱭᱩᱜ ᱠᱟᱱᱟ ᱥᱟᱭᱤᱱ ᱵᱳᱨᱰ ᱠᱚᱨᱮ ᱥᱟᱱᱛᱟᱞᱤ ᱛᱮ ᱚᱞᱚᱜ᱾ ᱥᱟᱭᱤᱱ ᱵᱳᱨᱰ ᱠᱚᱨᱮ, ᱡᱟᱦᱟᱸ ᱥᱟᱭᱤᱱ ᱵᱳᱨᱰ ᱠᱚᱨᱮ ᱱᱤᱛᱚᱜ ᱢᱟ ᱮᱱᱛᱮᱫ ᱫᱮᱵᱽᱱᱟᱜᱚᱨᱤ ᱛᱮ ᱚᱞᱚᱜ ᱠᱟᱱᱟ, ᱦᱤᱱᱫᱤ ᱛᱮ ᱚᱞᱚᱜ ᱠᱟᱱᱟ᱾ ᱟᱵᱚ ᱡᱩᱫᱤ ᱥᱟᱱᱛᱟᱞᱤ ᱨᱮᱡᱩᱞᱩᱥᱚᱱ ᱞᱮᱠᱷᱟᱡ ᱥᱟᱭᱤᱱ ᱵᱳᱨᱰ ᱠᱚᱨᱮ ᱦᱚᱸ ᱥᱟᱱᱛᱟᱞᱤ ᱛᱮ ᱚᱞᱚᱜᱼᱟ᱾ ᱡᱮᱛᱮ ᱡᱟᱭᱜᱟ ᱨᱮ, ᱟᱛᱳ ᱠᱷᱚᱡ ᱞᱟᱹᱭ ᱠᱟᱛᱮ ᱯᱚᱱᱚᱛ ᱫᱷᱟᱹᱵᱤᱡ, ᱢᱟᱱᱮ ᱨᱟᱡᱽ, ᱢᱟᱱᱮ ᱟᱛᱳ ᱠᱚᱨᱮ ᱦᱚᱸ ᱡᱟᱦᱟᱸ ᱱᱮᱛᱟᱨ ᱢᱟ ᱚᱱᱟ ᱢᱟᱱᱮ ᱡᱮᱭᱥᱮ ᱠᱤ ᱱᱚᱣᱟ ᱟᱛᱳ ᱨᱮ ᱟᱯᱠᱟ ᱥᱣᱟᱜᱚᱛ ᱚᱞ ᱠᱟᱜᱼᱟ, ᱚᱱᱠᱟ ᱡᱮᱭᱥᱮ ᱦᱩᱭᱱᱟ, ᱚᱱᱟ ᱟᱛᱳ ᱨᱮ ᱚᱞ ᱠᱟᱜ ᱠᱟᱱᱟ ᱠᱚ ᱵᱟᱝ, ᱚᱱᱟ ᱵᱳᱨᱰ, ᱥᱟᱭᱤᱱ ᱵᱳᱨᱰ ᱠᱚ ᱤᱭᱟᱹ ᱠᱟᱜ ᱠᱟᱱᱟ, ᱟᱯᱠᱟ ᱥᱣᱟᱜᱚᱛ, ᱚᱱᱟ ᱦᱚᱸ ᱟᱵᱚᱣᱟᱜ ᱥᱟᱱᱛᱟᱲᱤ ᱛᱮ ᱪᱮᱫ ᱠᱚ ᱚᱞᱚᱜᱼᱟ, ᱩᱱᱟᱹᱜ ᱨᱟᱹᱥᱠᱟᱹ ᱨᱮᱭᱟᱜ ᱠᱟᱛᱷᱟ ᱠᱟᱱᱟ᱾ ᱛᱚ 5 ᱱᱚᱢᱵᱚᱨ ᱨᱮ ᱦᱩᱭᱩᱜ ᱠᱟᱱᱟ ᱨᱮᱞᱣᱮ ᱥᱴᱮᱥᱚᱱ ᱠᱚᱨᱮ ᱥᱮ ᱵᱚᱥ ᱥᱴᱮᱱᱰ ᱠᱚᱨᱮ ᱥᱟᱱᱛᱟᱲᱤ ᱛᱮᱠᱚ ᱮᱱᱟᱣᱩᱱᱥᱢᱮᱱᱴᱟ, ᱨᱚᱲ ᱟᱠᱚ ᱠᱚ᱾ ᱛᱚ ᱢᱤᱫ ᱵᱟᱨ ᱢᱟ ᱡᱟᱦᱟᱸ ᱛᱟᱦᱟᱸ ᱧᱟᱢᱚᱜ, ᱧᱮᱞ ᱟᱠᱟᱱ ᱜᱮᱭᱟ, ᱢᱟᱱᱮ ᱥᱟᱱᱛᱟᱲᱤ ᱛᱮᱠᱚ ᱨᱚᱲᱟ, ᱢᱟᱱᱮ ᱦᱩᱭᱱᱟ ᱛᱮ ᱡᱟᱦᱟᱸ ᱛᱟᱦᱟᱸ ᱵᱚ ᱨᱚᱲᱮᱫ ᱠᱟᱱᱟ, ᱟᱫᱚ ᱯᱷᱩᱞ ᱟᱫᱚ ᱠᱚ ᱨᱚᱲᱟ, ᱪᱮᱫᱟᱜ ᱥᱮ ᱡᱟᱦᱟᱱ ᱥᱴᱮᱥᱚᱱ ᱜᱮ ᱦᱩᱭᱩᱜ, ᱵᱚᱞᱮ ᱡᱷᱟᱲᱠᱷᱚᱸᱰ ᱨᱮ ᱵᱚᱞᱮ ᱡᱟᱦᱟᱸᱴᱟᱜ ᱥᱴᱮᱥᱚᱱ ᱜᱮ ᱵᱚᱞᱮ ᱯᱟᱹᱨᱥᱤ ᱛᱮᱠᱚ ᱮᱱᱟᱣᱩᱱᱥᱢᱮᱱᱴ, ᱪᱮᱫᱟᱜ ᱥᱮ ᱟᱨ ᱱᱚᱣᱟ ᱨᱮᱱᱟᱜ ᱨᱟᱡᱽᱵᱷᱟᱥᱟ ᱦᱩᱭ ᱞᱮᱱᱠᱷᱟᱱ᱾ ᱛᱚ 6 ᱱᱚᱢᱵᱚᱨ ᱨᱮ ᱦᱮᱱᱟᱜ ᱥᱠᱩᱞ ᱠᱷᱚᱱ ᱚᱯᱷᱤᱥ ᱦᱟᱹᱵᱤᱡ ᱥᱟᱱᱛᱟᱲᱤ ᱛᱮ ᱚᱞᱚᱜᱼᱟ᱾ ᱚᱱᱟ ᱵᱟᱹᱧ ᱞᱟᱹᱭᱟᱫ ᱵᱚᱱ ᱜᱮᱭᱟ, ᱢᱟᱱᱮ ᱟᱛᱳ ᱠᱷᱚᱡ ᱤᱭᱟᱹ ᱫᱷᱟᱹᱨᱤᱡ ᱚᱯᱷᱤᱥ ᱠᱚᱨᱮ ᱥᱮ ᱵᱞᱚᱠ ᱠᱚᱨᱮ, ᱵᱞᱚᱠ ᱨᱮ ᱦᱩᱭᱱᱟ, ᱥᱮ ᱱᱚᱰᱮ ᱟᱵᱚ ᱡᱮᱞᱟ ᱨᱮ ᱦᱩᱭᱱᱟ, ᱡᱟᱦᱟᱸ ᱠᱚ ᱠᱟᱹᱢᱤ ᱦᱩᱭᱩᱜᱼᱟ, ᱠᱟᱜᱚᱡᱽ ᱯᱚᱛᱨᱚ ᱨᱮᱭᱟᱜ ᱡᱟᱦᱟᱸ ᱥᱟᱢᱟᱨᱦᱟᱞᱤ ᱠᱚ ᱢᱮᱛᱟᱜ ᱠᱟᱱᱟ, ᱚᱯᱷᱤᱥ ᱠᱚᱨᱮ, DC office ᱠᱚᱨᱮ ᱦᱩᱭᱱᱟ, ᱠᱚᱞᱮᱠᱴᱚᱨ ᱚᱯᱷᱤᱥ ᱠᱚᱨᱮ, ᱚᱱᱟ ᱠᱚᱨᱮ ᱟᱵᱚ ᱥᱟᱱᱛᱟᱲᱤ ᱛᱮ ᱡᱚᱛᱚ ᱚᱞᱚᱜᱼᱟ᱾ ᱛᱚ ᱛᱤᱱᱟᱹᱜ ᱜᱚᱨᱚᱵᱽ ᱨᱮᱭᱟᱜ ᱠᱟᱛᱷᱟ ᱠᱟᱱ ᱜᱮᱭᱟ, ᱵᱟᱲᱟᱭ ᱜᱮᱭᱟᱵᱚ᱾ ᱟᱨ ᱟᱹᱰᱤ ᱨᱟᱹᱥᱠᱟᱹ ᱜᱮ ᱦᱩᱭᱩᱜᱼᱟ, ᱪᱮᱫᱟᱜ ᱥᱮ ᱢᱟᱱ ᱞᱮ ᱡᱮ ᱟᱵᱚ ᱥᱟᱱᱛᱟᱲᱤ ᱛᱮ ᱚᱞᱚᱜᱼᱟ ᱟᱨ ᱥᱟᱱᱛᱟᱲᱤ ᱛᱮ ᱚᱞᱚᱜᱼᱟ, ᱛᱚ ᱛᱤᱱᱟᱹᱜ ᱜᱚᱨᱚᱵᱽ ᱨᱮ ᱵᱩᱡᱷᱟᱹᱜᱼᱟ᱾ ᱟᱵᱚ ᱨᱚᱲ ᱨᱮᱭᱟᱜ ᱫᱟᱣ ᱵᱚ ᱧᱟᱢ ᱫᱟᱲᱮᱭᱟᱜᱼᱟ, ᱟᱵᱚ ᱡᱚᱛᱚᱣᱟᱜ ᱡᱤᱱᱤᱥ ᱟᱵᱚᱣᱟᱜ ᱚᱞ ᱪᱤᱠᱤ ᱛᱮᱜᱮ ᱡᱚᱛᱚ ᱮᱠᱫᱚᱢ ᱥᱟᱱᱛᱟᱲᱤ ᱛᱮᱜᱮ ᱦᱩᱭᱩᱜᱼᱟ᱾ ᱛᱚ ᱱᱚᱜᱼᱚ ᱱᱟ ᱠᱚ ᱯᱷᱟᱭᱫᱟ ᱦᱩᱭᱩᱜᱼᱟ᱾ ᱥᱮ ᱱᱚᱣᱟ ᱠᱚ ᱵᱟᱹᱧ ᱞᱟᱹᱭ ᱯᱩᱨᱟᱹᱣ ᱠᱟᱜ, ᱟᱨᱦᱚᱸ ᱪᱮᱫ ᱠᱚ ᱢᱮᱱᱟᱜᱼᱟ ᱵᱟᱹᱧ ᱞᱟᱹᱭ ᱯᱩᱨᱟᱹᱣ ᱫᱟᱲᱮᱭᱟᱜ ᱠᱟᱱᱟ, ᱯᱟᱥᱮᱡ ᱫᱚ ᱢᱟᱱ ᱞᱮ ᱡᱮ ᱩᱱᱟᱹᱜ, ᱛᱚ ᱚᱱᱟ ᱠᱚᱨᱮ ᱦᱚᱸ ᱟᱨᱚ, ᱚᱱᱟ ᱠᱚᱨᱮ ᱦᱚᱸ ᱯᱷᱟᱭᱫᱟ ᱦᱩᱭᱩᱜᱼᱟ᱾ ᱛᱤᱱᱟᱹᱜ ᱦᱮᱱᱟᱜᱼᱟ A to Z ᱡᱚᱛᱚ ᱪᱤᱠᱤ ᱛᱮᱜᱮ ᱦᱩᱭᱩᱜ ᱠᱟᱱᱟ᱾ ᱛᱚ ᱛᱤᱱᱟᱹᱜ ᱜᱚᱨᱚᱵᱽ ᱵᱩᱡᱷᱟᱹᱜ ᱠᱟᱱᱟ᱾ ᱵᱩᱡᱷᱟᱹᱜ ᱠᱟᱱᱟ᱾ ᱟᱨ ᱟᱯᱮ ᱯᱮ ᱵᱤᱨᱳᱫᱷᱮᱜᱼᱟ, ᱵᱷᱟᱹᱭ ᱩᱯᱨᱩᱢ ᱯᱮ ᱟᱫᱮᱜ ᱠᱟᱱᱟ᱾ ᱱᱚᱣᱟ ᱫᱚ ᱩᱯᱨᱩᱢ ᱫᱚ ᱱᱤᱦᱟᱹᱛ ᱜᱮ ᱩᱯᱨᱩᱢ ᱟᱫᱚᱜ ᱠᱟᱱᱟ᱾ ᱢᱟᱱᱮ ᱡᱮ ᱡᱟᱦᱟᱸᱭ ᱠᱚ ᱠᱩᱞᱤ ᱯᱮ ᱨᱮᱦᱚᱸ ᱢᱮᱱᱟ ᱠᱚ, "ᱟᱯᱮᱭᱟᱜ ᱪᱤᱠᱤ ᱫᱚ ᱚᱠᱟᱨᱮ?" ᱮᱴᱟᱜ ᱦᱚᱲᱟᱜ, ᱢᱟᱱᱮ ᱢᱮᱱᱟ ᱠᱚ, ᱪᱮᱫ ᱞᱮᱠᱟ ᱵᱚᱱ ᱟᱯᱱᱟᱨ ᱵᱟᱵᱟ ᱵᱟᱝ ᱠᱟᱛᱮ ᱮᱴᱟᱜ ᱦᱚᱲ ᱵᱟᱵᱟᱢ ᱩᱫᱩᱜᱮ, ᱤᱧ ᱵᱟᱵᱟ ᱠᱟᱱᱟᱭ, ᱯᱟᱹᱛᱭᱟᱹᱜ ᱟᱠᱚ, ᱚᱠᱚᱭ ᱵᱟᱠᱚ ᱯᱟᱹᱛᱭᱟᱹᱜᱼᱟ᱾ ᱚᱱᱟᱛᱤᱧ ᱢᱮᱱ ᱛᱟᱵᱚᱱᱟ, ᱟᱞᱚᱯᱮ ᱵᱤᱨᱳᱫᱷ ᱛᱟᱵᱚᱱᱟ ᱟᱨ ᱥᱟᱯᱳᱨᱴ ᱟᱜ ᱢᱟᱵᱚᱱ᱾ ᱪᱮᱫᱟᱜ ᱥᱮ ᱨᱟᱡᱽ ᱵᱷᱟᱥᱟ ᱦᱩᱭᱩᱜ ᱫᱚᱨᱠᱟᱨ ᱜᱮ᱾ ᱮᱴᱟᱜ ᱯᱚᱱᱚᱛ ᱠᱚᱨᱮ ᱡᱩᱫᱤ ᱠᱚ ᱧᱟᱢ ᱟᱠᱟᱫ ᱠᱷᱟᱡ ᱨᱟᱡᱽ ᱵᱷᱟᱥᱟ, ᱛᱚ ᱟᱵᱚ ᱦᱚᱸ ᱧᱟᱢ ᱫᱚᱨᱠᱟᱨ ᱠᱟᱱ ᱜᱮᱭᱟ᱾ ᱥᱤᱰᱩᱞ ᱥᱴᱮᱴ ᱠᱟᱱ ᱛᱟᱵᱚᱱᱟ, ᱟᱹᱫᱤᱵᱟᱹᱥᱤ ᱨᱟᱡᱽ ᱠᱟᱱᱟ, ᱵᱟᱲᱟᱭ ᱜᱮᱭᱟᱵᱚᱱ ᱛᱚ, ᱚᱠᱚᱭᱟᱜ ᱦᱩᱭᱩᱜᱼᱟ? ᱟᱵᱚᱣᱟᱜ ᱜᱮ ᱦᱩᱭᱩᱜ ᱫᱚᱨᱠᱟᱨ ᱠᱟᱱᱟ ᱥᱮ᱾ ᱚᱱᱟᱛᱤᱧ ᱢᱮᱱ ᱛᱟᱵᱚᱱᱟ, ᱟᱞᱚᱯᱮ ᱵᱤᱨᱳᱫᱷᱟ᱾ ᱟᱨ ᱡᱟᱦᱟᱸᱭ ᱢᱤᱫ ᱵᱟᱨᱤᱧ ᱧᱮᱞ ᱞᱮᱜᱼᱟ ᱵᱷᱤᱰᱤᱭᱳ ᱠᱚᱨᱮ, ᱚᱱᱟ ᱮᱲ ᱡᱟᱦᱟᱸ ᱟᱠᱷᱚᱨ ᱢᱮᱱᱟᱜᱼᱟ, ᱚᱱᱟ ᱢᱤᱫᱴᱮᱡ ᱪᱷᱟᱯᱟ ᱠᱟᱛᱮ, ᱯᱨᱤᱱᱴ ᱠᱟᱛᱮ ᱯᱩᱨᱟᱹ ᱪᱮᱫ ᱠᱚ ᱢᱮᱱᱟ, ᱯᱩᱨᱟᱹᱭ ᱫᱮᱠᱷᱟᱣ ᱟᱠᱚ ᱠᱟᱱᱟ᱾ ᱡᱟᱦᱟᱸᱭ ᱫᱚ ᱧᱩᱛᱩᱢ ᱫᱚ ᱵᱟᱹᱧ ᱧᱩᱢᱮᱫ ᱛᱟᱭᱟ, ᱩᱱᱤᱭᱟᱜ ᱪᱮᱱᱮᱞ ᱫᱚ ᱦᱩᱭᱩᱜ ᱠᱟᱱᱟ ᱥᱚᱢᱟᱡᱽ ᱨᱩᱠᱷᱤᱭᱟᱹ ᱪᱮᱱᱮᱞ᱾ ᱥᱚᱢᱟᱡᱽ ᱨᱩᱠᱷᱤᱭᱟᱹ ᱪᱮᱱᱮᱞ ᱨᱮ ᱡᱟᱦᱟᱸᱭ ᱠᱟᱱᱟᱭ ᱚᱱᱟ, ᱩᱱᱤ ᱯᱩᱨᱟᱹ ᱮᱠᱫᱚᱢ ᱚᱱᱟ ᱪᱷᱟᱯᱟ ᱠᱟᱛᱮ ᱯᱩᱨᱟᱹ ᱟᱛᱳ ᱟᱛᱳᱭ ᱩᱫᱩᱜ ᱟᱠᱚ ᱠᱟᱱᱟᱭ᱾ ᱮᱲ, ᱡᱟᱦᱟᱸ ᱠᱟᱱᱟ AFED, ᱮᱲ, ᱮᱲ᱾ ᱱᱚᱣᱟ ᱟᱠᱷᱚᱨ ᱜᱤᱫᱽᱨᱟᱹᱭ ᱠᱩᱞᱤᱭᱮᱫ ᱠᱚᱣᱟ᱾ ᱟᱫᱚ ᱪᱮᱫ ᱠᱚ ᱵᱟᱲᱟᱭᱟ? ᱜᱤᱫᱽᱨᱟᱹ ᱠᱚ ᱵᱟᱲᱟᱭᱟ ᱡᱮ ᱢᱮᱱᱛᱮ ᱱᱚᱣᱟ ᱫᱚ? ᱟᱨᱮ ᱵᱷᱟᱹᱭ, ᱵᱟᱭ ᱵᱟᱲᱟᱭᱟ ᱩᱱᱤ ᱚᱠᱟ ᱞᱮᱠᱟ ᱦᱩᱭᱩᱜᱼᱟ, ᱪᱮᱫ ᱞᱮᱠᱟ ᱵᱟᱝ ᱦᱩᱭᱩᱜᱼᱟ᱾ ᱟᱨ ᱩᱱᱤᱢ ᱠᱩᱞᱤᱭᱟ, ᱱᱚᱣᱟ ᱫᱚ, ᱱᱚᱣᱟ ᱪᱮᱫ ᱠᱚ ᱢᱮᱛᱟᱜᱼᱟ? ᱟᱭᱳ ᱦᱚᱲᱮᱢ ᱠᱩᱞᱤᱭᱮ᱾ ᱦᱳᱭ, ᱧᱮᱞ ᱟᱵᱚ, ᱡᱚᱛᱚ ᱞᱤᱯᱤ ᱨᱮ ᱢᱤᱫ ᱵᱟᱨ ᱫᱚ ᱤᱱᱟᱹᱜ ᱫᱚ ᱛᱟᱦᱮᱱ ᱜᱮᱭᱟ, ᱢᱤᱫ ᱵᱟᱨ ᱫᱚ ᱛᱟᱦᱮᱱ ᱜᱮᱭᱟ᱾ ᱟᱨ ᱵᱚ ᱢᱮᱱᱟ ᱵᱚᱞᱮ ᱱᱚᱣᱟ ᱫᱚ ᱮᱠᱫᱚᱢ ᱦᱟᱱᱠᱟ ᱜᱮᱭᱟ, ᱱᱚᱣᱟ ᱫᱚ ᱨᱚᱲ ᱦᱚᱸ ᱵᱟᱝ ᱥᱟᱡᱟᱜ ᱠᱟᱱᱟ᱾ ᱟᱨᱮ ᱵᱷᱟᱹᱭ, ᱥᱟᱡᱟᱜ ᱪᱤᱠᱟ? ᱢᱟᱞᱮ ᱱᱤᱛᱚᱜ ᱫᱮᱵᱽᱱᱟᱜᱚᱨᱤ ᱨᱮᱵᱚ ᱧᱮᱞᱟ, ᱦᱤᱱᱫᱤ ᱨᱮᱵᱚ ᱧᱮᱞᱟ, ᱚᱱᱟ ᱨᱮᱦᱚᱸ ᱵᱚ ᱧᱮᱞᱟ, ᱚᱱᱟ ᱨᱮᱵᱚ ᱧᱮᱞᱟ, ᱡᱚᱛᱚ ᱨᱮᱜᱮ ᱱᱚᱣᱟ ᱫᱚ ᱤᱱᱟᱹ ᱫᱚ ᱛᱟᱦᱮᱱ ᱠᱟᱱ ᱜᱮᱭᱟ᱾ ᱚᱱᱟ ᱫᱮᱵᱽᱱᱟᱜᱚᱨᱤ ᱨᱮᱦᱚᱸ ᱢᱮᱱᱟᱜᱼᱟ ᱪᱩ, ᱡᱮᱭᱥᱮ ᱠᱤ ᱯᱟᱲᱦᱟᱣ ᱵᱚ, ᱦᱚᱨᱥᱚ ᱤᱠᱟᱨ ᱵᱚ ᱯᱟᱲᱦᱟᱣᱟ, ᱡᱮᱭᱥᱮ ᱠᱤ ᱢᱟᱱᱮ ᱡᱮᱭᱥᱮ ᱠᱤ ᱫᱮᱵᱽᱱᱟᱜᱚᱨᱤ ᱛᱮ ᱢᱮᱱᱟᱜᱼᱟ, ᱡᱮᱭᱥᱮ ᱠᱤ ᱠᱚ ᱢᱮᱱᱟᱜ ᱠᱟᱜ, ᱡᱮᱭᱥᱮ ᱠᱤ ᱟᱵᱚ ᱯᱟᱲᱦᱟᱣᱟ, ᱱᱚᱣᱟ ᱨᱮ ᱡᱚᱛᱚ ᱥᱟᱹᱦᱤ ᱚᱞᱚᱜ ᱯᱟᱲᱦᱟᱜ ᱠᱟᱱᱟ, ᱠᱤ ᱥᱮ ᱪᱚ ᱪᱚ ᱵᱚ ᱯᱟᱲᱦᱟᱣ ᱮᱱᱟ, ᱪᱚ ᱪᱚ ᱢᱮ ᱠᱟᱛᱮ ᱪᱚ ᱢᱮ ᱥᱮ ᱪᱤ, ᱪᱚ ᱢᱮ ᱫᱤᱨᱜᱷᱚ ᱪᱩ, ᱦᱚᱨᱥᱚ ᱪᱩ, ᱪᱚ ᱢᱮ ᱫᱤᱨᱜᱷᱚ ᱪᱩ᱾ ᱟᱫᱚ ᱪᱩ ᱢᱟᱱᱮ ᱞᱟᱡᱟ ᱯᱟᱲᱟ ᱫᱚ ᱵᱟᱝ ᱦᱩᱭᱩᱜ ᱠᱟᱱᱟ, ᱵᱩᱲᱵᱚᱠ᱾ ᱱᱚᱣᱟ ᱦᱚᱸ ᱮᱲ᱾ ᱟᱫᱚ ᱮᱲ ᱫᱚ ᱚᱠᱟᱨᱮ ᱢᱮᱱᱟᱜᱼᱟ ᱟᱵᱚᱣᱟᱜ, ᱢᱟᱱᱮ ᱟᱵᱚᱣᱟᱜ ᱦᱚᱲᱢᱚ ᱨᱮ ᱚᱠᱟᱴᱟᱜ ᱮᱲ ᱠᱚ ᱢᱮᱱᱟ? ᱢᱟᱥᱮ ᱞᱟᱹᱭ ᱢᱮ᱾ ᱠᱷᱟᱹᱞᱤ ᱢᱤᱫᱴᱮᱡ ᱵᱟᱦᱟᱱᱟ ᱠᱟᱱᱟ, ᱦᱟᱱᱟ ᱱᱟᱣᱟ, ᱦᱟᱱᱟ ᱱᱟᱣᱟ᱾ ᱠᱷᱟᱹᱞᱤ ᱢᱤᱫᱴᱮᱡ ᱯᱷᱟᱞᱛᱩ ᱨᱮᱭᱟᱜ ᱠᱟᱛᱷᱟ ᱯᱮ ᱨᱟᱠᱟᱵᱮᱫ ᱠᱟᱱᱟ, ᱵᱚᱞᱮ ᱱᱚᱣᱟ ᱫᱚ ᱦᱟᱱᱠᱟ ᱜᱮᱭᱟ, ᱪᱤᱠᱟᱹ ᱜᱮᱭᱟ᱾ ᱚᱠᱚᱭ ᱵᱩᱜᱲᱤᱭᱮᱜᱼᱟ ᱵᱷᱟᱹᱭ? ᱚᱞᱪᱤᱠᱤ ᱯᱮ ᱢᱮᱱᱫᱟ ᱵᱩᱜᱲᱤ ᱜᱮᱭᱟ, ᱚᱠᱚᱭ ᱵᱩᱜᱲᱤᱭᱮᱜᱼᱟ? ᱟᱞᱮ ᱞᱮ ᱵᱩᱜᱲᱤᱭᱮᱜᱼᱟ ᱥᱮ ᱟᱯᱮ ᱯᱮ ᱵᱩᱜᱲᱤᱭᱮᱜᱼᱟ? ᱢᱤᱫ ᱵᱟᱨ ᱡᱟᱦᱟᱸ ᱠᱚ ᱧᱮᱞᱚᱜ ᱠᱟᱱᱟ, ᱩᱱᱠᱩ ᱠᱚ ᱵᱩᱜᱲᱤᱭᱮᱜᱼᱟ᱾ ᱟᱯᱮ ᱯᱮ ᱵᱩᱜᱲᱤᱭᱮᱫ ᱠᱟᱱᱟ᱾ ᱢᱟᱱ ᱞᱤᱭᱟ ᱡᱟᱭ ᱚᱱᱟ ᱚᱞ ᱠᱟᱛᱮ ᱟᱛᱳ ᱟᱛᱳ ᱟᱥᱮᱱ ᱫᱚ ᱪᱮᱫ ᱱᱚᱣᱟ ᱫᱚ ᱥᱟᱹᱦᱤ ᱠᱟᱱᱟ? ᱡᱟᱦᱟᱸᱭ ᱧᱮᱞ ᱠᱷᱟᱡ ᱢᱮᱱᱟ ᱱᱚᱣᱟ ᱴᱷᱤᱠ, ᱢᱟᱱ ᱞᱤᱭᱟ ᱡᱟᱭ ᱢᱤᱫᱴᱮᱡ ᱟᱠᱷᱚᱨ ᱥᱮ ᱢᱤᱫᱴᱮᱡ ᱟᱠᱷᱚᱨ ᱟᱥᱮᱱ ᱵᱟᱲᱟᱭᱟᱭ, ᱱᱚᱣᱟ ᱞᱮᱠᱟ ᱱᱚᱣᱟ ᱫᱚ ᱱᱚᱝᱠᱟ ᱜᱮᱭᱟ, ᱦᱟᱱᱠᱟ ᱜᱮᱭᱟ, ᱱᱚᱣᱟ ᱫᱚ ᱮᱲ ᱠᱟᱱᱟ, ᱮᱲ᱾ ᱱᱚᱣᱟ ᱨᱮ ᱢᱤᱫᱴᱮᱡ ᱵᱮᱱᱟᱣ ᱟᱠᱟᱫ ᱚᱱᱠᱟ ᱛᱟᱠᱤ ᱩᱱᱤ ᱚᱱᱟ ᱚᱞᱚᱜ ᱡᱤᱱᱤᱥ ᱫᱩᱞᱟᱹᱲ, ᱡᱮᱭᱥᱮ ᱠᱤ ᱵᱚ ᱫᱩᱞᱟᱹᱲ, ᱪᱮᱫ ᱵᱚ ᱨᱚᱲ ᱮᱫᱟ, ᱚᱱᱟ ᱡᱩᱫᱤ ᱵᱟᱝ ᱛᱟᱦᱮᱱ ᱠᱷᱟᱡ ᱫᱚ ᱥᱟᱜᱟᱲ᱾ ᱥᱮ ᱟᱨᱦᱚᱸ ᱮᱢᱟᱱ ᱮᱢᱟᱱ ᱡᱟᱦᱟᱸ ᱥᱚᱵᱫᱚ ᱢᱮᱱᱟᱜᱼᱟ, ᱚᱱᱟ ᱠᱚ ᱚᱞᱚᱜᱼᱟ᱾ ᱟᱫᱚ ᱚᱠᱟ ᱴᱷᱮᱱ ᱱᱚᱣᱟ ᱫᱚ ᱵᱟᱹᱲᱤᱡ ᱢᱮᱱᱟᱜᱼᱟ, ᱮᱲ ᱫᱚ? ᱦᱮᱸ᱾ ᱚᱸᱰᱮ ᱜᱮ ᱩᱱᱤᱭ ᱢᱮᱱᱫᱟ ᱵᱚᱞᱮ ᱥᱟᱱᱛᱟᱲ ᱯᱟᱨᱜᱟᱱᱟ ᱱᱚᱣᱟ ᱫᱚ ᱵᱚᱞᱮ ᱮᱠᱫᱚᱢ ᱵᱟᱹᱲᱤᱡ, ᱵᱟᱝ ᱴᱷᱤᱠ ᱜᱮᱭᱟ, ᱥᱮ ᱱᱚᱣᱟ ᱫᱚ ᱵᱟᱝ ᱴᱷᱤᱠ ᱟᱸᱡᱚᱢᱚᱜ ᱠᱟᱱᱟ᱾ ᱛᱚ ᱛᱮᱧ ᱞᱟᱹᱭ ᱟᱵᱚᱱ ᱠᱟᱱᱟ, ᱢᱟᱱᱮ ᱡᱮ ᱟᱞᱮ ᱱᱚᱣᱟ ᱪᱮᱫ ᱠᱚ ᱢᱮᱱᱟ, ᱡᱟᱦᱟᱸ ᱛᱟᱦᱟᱸ ᱠᱚ ᱢᱮᱱᱟ ᱞᱮᱲ ᱢᱮ, ᱫᱟᱠᱟ ᱞᱮᱲ ᱪᱟᱵᱟ ᱠᱮᱫᱟᱭ᱾ ᱟᱫᱚ ᱱᱚᱣᱟ ᱫᱚ ᱛᱤᱱᱟᱹᱜ, ᱡᱚᱛᱚ ᱫᱚ ᱢᱤᱫ ᱞᱮᱠᱟ ᱫᱚ ᱵᱟᱠᱚ ᱨᱚᱲᱟ᱾ ᱮᱲ ᱫᱚ ᱱᱚᱣᱟ ᱫᱚ ᱠᱳᱭ ᱜᱟᱞᱟᱛ ᱥᱚᱵᱫᱚ ᱵᱟᱝ ᱠᱟᱱᱟ ᱥᱮ ᱠᱳᱭ ᱚᱱᱠᱟᱱ ᱵᱟᱹᱲᱤᱡ ᱥᱚᱵᱫᱚ ᱵᱟᱝ ᱠᱟᱱᱟ ᱡᱮ ᱢᱮᱱᱛᱮ ᱱᱚᱣᱟᱭ ᱟᱠᱷᱚᱨᱮ ᱵᱮᱱᱟᱣ ᱟᱠᱟᱫ ᱨᱮᱦᱚᱸ᱾ ᱢᱤᱫᱴᱮᱡ ᱫᱚ ᱯᱟᱲᱦᱟᱜ ᱠᱟᱱᱟ, ᱡᱮᱭᱥᱮ ᱠᱤ ᱱᱚᱣᱟ ᱫᱚ ᱢᱤᱫᱴᱮᱡ ᱥᱚᱵᱫᱚ ᱞᱮᱠᱟᱭ ᱵᱮᱱᱟᱣ ᱟᱠᱟᱫ ᱠᱚ, ᱢᱟᱱᱮ ᱵᱮᱱᱟᱣ ᱟᱠᱟᱫ ᱵᱚᱞᱮ, ᱚᱱᱟ ᱫᱚ AF ᱮᱰ, N ᱮᱰ, ᱚᱱᱟ ᱫᱚ ᱢᱤᱫᱴᱮᱡ ᱛᱟᱠᱤ ᱚᱱᱟ ᱚᱞᱚᱜ ᱢᱟ᱾ ᱛᱚ ᱵᱟᱵᱚ ᱢᱮᱱ ᱫᱟᱲᱮᱭᱟᱜᱼᱟ ᱱᱚᱣᱟ ᱫᱚ, ᱡᱚᱛᱚ ᱞᱤᱯᱤ ᱫᱚ ᱤᱱᱟᱹᱜ ᱫᱚ ᱛᱟᱦᱮᱱ ᱜᱮᱭᱟ, ᱤᱱᱟᱹᱜ ᱫᱚ ᱡᱚᱛᱚ ᱫᱚ ᱵᱟᱝ, ᱯᱩᱨᱟᱹ ᱥᱩᱫ ᱛᱟᱹᱨᱤᱠᱟ ᱫᱚ ᱵᱟᱝ ᱛᱟᱦᱮᱱ ᱠᱟᱱᱟ᱾ ᱚᱱᱟ ᱨᱚᱲ ᱟᱜᱟᱨᱮᱢ ᱢᱮᱱ ᱠᱷᱟᱡ, ᱡᱮᱭᱥᱮ ᱵᱚᱱ ᱢᱮᱱᱫᱟ ᱚᱱᱟ ᱪᱩᱪᱩ ᱠᱟᱛᱮ ᱠᱚ ᱪᱩ, ᱟᱢ ᱢᱟ ᱮᱲᱟ᱾ ᱟᱫᱚ ᱪᱩ ᱢᱟᱱᱮ, ᱟᱫᱚ ᱱᱚᱣᱟ ᱵᱚ ᱥᱟᱵ ᱠᱷᱟᱡ ᱫᱚ ᱪᱮᱫ ᱦᱩᱭᱩᱜ ᱠᱟᱱᱟ? ᱮᱲ ᱢᱟᱱᱮ, ᱮᱲ ᱫᱚ ᱟᱵᱚᱣᱟᱜ ᱥᱟᱹᱨᱤ ᱨᱮ ᱮᱲ ᱫᱚ ᱚᱠᱟ ᱴᱷᱮᱱ? ᱮᱲ, ᱚᱱᱟ ᱫᱚ ᱢᱤᱫᱴᱮᱱ ᱵᱚ ᱨᱚᱲ ᱜᱮ, ᱮᱲᱟ ᱛᱟᱢ᱾ ᱟᱫᱚ ᱨᱚᱲᱚᱜ ᱠᱟᱱ ᱜᱮᱭᱟ, ᱟᱫᱚ ᱚᱠᱚᱭ ᱵᱟᱭ ᱨᱚᱲᱮᱫᱼᱟ? ᱟᱯᱮ ᱥᱟᱱᱛᱟᱲ ᱯᱟᱨᱜᱟᱱᱟ ᱥᱮᱫ ᱦᱚᱸᱠᱚ ᱨᱚᱲ ᱜᱮᱭᱟ ᱱᱚᱣᱟ᱾ ᱜᱚᱴᱟ ᱫᱚ ᱚᱠᱟ ᱨᱟᱸᱜᱟᱣ ᱡᱩᱜᱽ ᱨᱮᱫᱚ ᱱᱚᱣᱟ ᱫᱚ ᱨᱚᱲᱚᱜᱚᱜ ᱜᱮᱭᱟ᱾ ᱟᱫᱚ ᱢᱟᱱ ᱞᱤᱡᱮ ᱱᱚᱣᱟ ᱫᱚ ᱮᱱᱛᱮᱫ ᱚᱠᱟ ᱴᱷᱮᱱ ᱵᱟᱹᱲᱤᱡ ᱫᱚ? ᱩᱱᱟᱹᱜ ᱵᱟᱹᱲᱤᱡ ᱵᱟᱹᱲᱤᱡ ᱠᱚ ᱨᱚᱲᱮᱫ ᱠᱟᱱᱟ, ᱩᱱᱠᱩ ᱫᱚ ᱢᱟᱱ ᱞᱤᱡᱮ ᱚᱱᱟ ᱫᱚ ᱴᱷᱤᱠ ᱜᱮᱭᱟ, ᱱᱚᱣᱟ ᱜᱮ ᱢᱟᱱ ᱞᱤᱡᱮ ᱱᱚᱣᱟ ᱜᱮ ᱤᱧᱮᱢ ᱧᱟᱢ ᱛᱩᱫ ᱠᱮᱫᱟ, ᱱᱚᱣᱟ ᱫᱚ ᱱᱚᱝᱠᱟ ᱚᱞᱚᱜ ᱠᱟᱱᱟ᱾ ᱢᱤᱫᱴᱮᱱ ᱟᱢ ᱵᱷᱤᱭᱩᱡᱽ ᱥᱮ ᱠᱚᱱᱴᱮᱱᱴ ᱟᱢ ᱵᱮᱱᱟᱣ ᱨᱮᱭᱟᱜ ᱮᱢ ᱥᱮᱸᱫᱽᱨᱟ ᱵᱟᱲᱟᱭᱟ, ᱚᱠᱟ ᱥᱮᱫ ᱠᱷᱚᱱ ᱤᱧ ᱠᱚᱱᱴᱮᱱᱴ ᱤᱧ ᱧᱟᱢ ᱞᱮᱠᱷᱟᱡ ᱜᱮ᱾ ᱭᱟ ᱥᱩᱫᱷᱟᱹᱨᱚᱜ ᱢᱮ᱾ ᱟᱵᱚ ᱫᱚ ᱟᱞᱚ ᱯᱷᱟᱞᱛᱩ ᱨᱮ ᱟᱞᱚᱢ ᱵᱟᱨᱪᱟᱣ ᱦᱚᱲ ᱵᱩᱲᱵᱟᱠ ᱫᱚ ᱟᱞᱚᱢ ᱵᱮᱱᱟᱣ ᱠᱚᱣᱟ᱾ ᱡᱮ ᱢᱮᱱᱛᱮ ᱟᱢ ᱱᱚᱣᱟ ᱫᱚ ᱦᱟᱱᱠᱟ ᱜᱮᱭᱟ, ᱱᱚᱣᱟ ᱫᱚ ᱱᱚᱝᱠᱟ ᱜᱮᱭᱟ᱾ ᱛᱚ ᱜᱟᱛᱮ ᱠᱚ, ᱤᱧᱟᱹᱜ ᱵᱷᱤᱰᱤᱭᱳ ᱫᱚ ᱱᱚᱝᱠᱟ ᱜᱮ, ᱟᱨ ᱱᱚᱜᱼᱚᱭ ᱱᱤᱭᱟᱹ ᱠᱚ ᱯᱷᱟᱭᱫᱟᱧ ᱞᱟᱹᱭ ᱠᱮᱫᱟ, ᱥᱮ ᱱᱚᱣᱟ ᱠᱷᱚᱱ ᱦᱚᱸ ᱟᱨᱦᱚᱸ ᱵᱟᱹᱲᱛᱤ ᱦᱩᱭ ᱫᱟᱲᱮᱭᱟᱜ ᱯᱷᱟᱭᱫᱟ ᱟᱵᱚᱣᱟᱜ ᱦᱩᱭᱩᱜᱼᱟ, ᱡᱩᱫᱤ ᱟᱵᱚᱣᱟᱜ ᱵᱷᱟᱥᱟ ᱦᱩᱭ ᱞᱮᱱᱠᱷᱟᱱ᱾ ᱛᱚ ᱢᱟ ᱮᱱᱠᱷᱟᱱ ᱜᱮ ᱤᱧᱟᱹᱜ ᱵᱷᱤᱰᱤᱭᱳ ᱫᱚ ᱱᱚᱝᱠᱟ ᱜᱮ, ᱟᱨ ᱟᱨᱦᱚᱸ ᱦᱤᱡᱩᱜ ᱠᱟᱱ ᱱᱮᱠᱥᱴ ᱵᱷᱤᱰᱤᱭᱳ ᱵᱚᱱ ᱧᱟᱯᱟᱢᱟ ᱵᱮᱥ ᱧᱚᱜ ᱛᱮ, ᱟᱨᱦᱚᱸ ᱚᱠᱟ ᱠᱚᱨᱮ ᱪᱮᱫ ᱟᱨᱦᱚᱸ ᱚᱱᱠᱟᱱ ᱵᱷᱤᱰᱤᱭᱳ ᱟᱹᱜᱩ ᱠᱟᱛᱮ ᱦᱤᱡᱩᱜ ᱛᱟᱵᱚᱱᱟ᱾ ᱢᱟ ᱡᱚᱛᱚ ᱠᱚᱜᱮ ᱡᱚᱦᱟᱨ ᱜᱮ, ᱟᱨ ᱱᱚᱣᱟ ᱡᱩᱫᱤ ᱪᱮᱱᱮᱞ ᱨᱮᱵᱚᱱ ᱱᱟᱣᱟ ᱠᱷᱟᱡ ᱫᱚ ᱥᱟᱵᱥᱠᱨᱟᱭᱤᱵ ᱟᱨ ᱞᱟᱭᱤᱠ ᱟᱨ ᱥᱮᱭᱟᱨ ᱫᱚ ᱟᱞᱚᱵᱚᱱ ᱦᱤᱲᱤᱧ ᱢᱟ᱾ ᱟᱨ ᱡᱩᱫᱤ ᱯᱮ ᱠᱩᱥᱤᱭᱟᱜ ᱠᱟᱱ ᱠᱷᱟᱡ ᱫᱚ ᱥᱟᱵᱥᱠᱨᱟᱭᱤᱵ ᱛᱟᱵᱚᱱ ᱯᱮ ᱜᱟᱛᱮ ᱠᱚ, ᱥᱟᱵᱥᱠᱨᱟᱭᱤᱵ ᱛᱟᱵᱚᱱ ᱯᱮ᱾ ᱟᱨ ᱚᱱᱟᱜᱤᱧ ᱢᱮᱱ ᱛᱟᱵᱚᱱᱟ, ᱥᱟᱯᱳᱨᱴᱟᱜ ᱢᱟᱵᱚᱱ ᱟᱨ ᱥᱟᱯᱳᱨᱴ ᱛᱟᱵᱚᱱ ᱯᱮ, ᱚᱱᱟᱜᱮ ᱵᱷᱟᱜᱮᱭᱟ᱾ ᱟᱯᱮᱭᱟᱜ ᱫᱩᱞᱟᱹᱲ ᱜᱮ ᱟᱹᱰᱤ ᱞᱟᱹᱠᱛᱤ ᱜᱮᱭᱟ᱾ ᱢᱟ ᱮᱱᱠᱷᱟᱱ ᱤᱧᱟᱹᱜ ᱵᱷᱤᱰᱤᱭᱳ ᱫᱚ ᱱᱚᱝᱠᱟ ᱜᱮ, ᱦᱤᱡᱩᱜ ᱠᱟᱱ ᱱᱮᱠᱥᱴ ᱵᱷᱤᱰᱤᱭᱳ ᱧᱟᱯᱟᱢᱟ᱾ ᱡᱚᱛᱚ ᱠᱚᱜᱮ ᱢᱟ ᱡᱚᱦᱟᱨ᱾